ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱜᱮ ᱥᱤᱵᱞᱟᱞ ᱦᱮᱢᱵᱨᱚᱢ, ᱥᱩᱱᱤᱛᱟ ᱥᱚᱨᱮᱱ ᱤᱭᱩᱴᱩᱵᱽ ᱪᱮᱱᱮᱞ ᱨᱮ ᱡᱚᱛᱚ ᱦᱚᱲ ᱥᱟᱹᱜᱩᱱ ᱫᱟᱨᱟᱢᱮᱫ ᱯᱮᱭᱟᱹᱧ᱾ ᱛᱮᱦᱮᱧ ᱫᱚᱵᱚᱱ ᱧᱮᱞᱮᱭᱟ ᱵᱟᱹᱵᱩ ᱟᱡ ᱠᱚ ᱪᱮᱫ ᱪᱤᱠᱟᱹᱭᱮᱫᱟ, ᱚᱠᱟᱨᱮ ᱢᱮᱱᱟᱭᱟ, ᱵᱚᱱ ᱧᱮᱞ ᱟᱹᱜᱩᱭᱮᱭᱟ᱾ ᱱᱚᱰᱮ ᱵᱟᱹᱵᱩ ᱛᱟᱹᱞᱤᱧ ᱢᱮᱱᱟᱜ ᱞᱤᱧᱟ, ᱱᱚᱰᱮ ᱵᱟᱹᱵᱩ, ᱵᱟᱹᱵᱩ ᱟᱨ ᱤᱧ ᱱᱚᱰᱮ ᱞᱤᱧ ᱫᱩᱲᱩᱵ ᱠᱟᱱᱟ᱾ ᱵᱟᱹᱵᱩ ᱠᱟᱛᱷᱟ ᱢᱟᱢᱮ ᱡᱚᱢᱟᱭ, ᱚᱱᱟᱛᱮ ᱢᱟᱢᱤᱧ ᱩᱰᱩᱝ ᱟᱫᱮᱭᱟ᱾ ᱦᱚᱸᱜᱼᱚᱭ ᱚᱱᱟ ᱠᱟᱱ ᱛᱟᱭᱟ ᱢᱟᱢ ᱵᱟᱹᱵᱩᱣᱟᱜ᱾ ᱩᱱᱤ ᱟᱨᱦᱚᱸ ᱠᱟᱛᱷᱟᱭ ᱡᱚᱢᱟ᱾ ᱱᱚᱜᱼᱚᱭ ᱚᱸᱰᱮ ᱡᱚᱢ ᱫᱟᱭ᱾ ᱱᱤᱭᱟᱹ ᱪᱮᱫ ᱞᱮᱠᱟ? ᱟᱨ ᱢᱟᱢ, ᱢᱟᱢ, ᱢᱟᱢ᱾ ᱢᱟᱢ, ᱢᱟᱢ, ᱢᱟᱢ᱾ ᱦᱮᱸ, ᱢᱟᱢ, ᱢᱟᱢ, ᱢᱟᱢ᱾ ᱵᱟ᱾ ᱵᱟᱭ ᱡᱚᱢᱟᱭ ᱠᱟᱛᱷᱟ, ᱵᱚᱦᱚᱜ ᱛᱩᱢᱤᱫᱟᱭ᱾ ᱧᱮᱞ ᱠᱮᱫᱮᱭᱟ ᱯᱮ? ᱛᱟᱦᱞᱮ ᱵᱚᱱ ᱧᱮᱞᱮ ᱟᱹᱜᱩᱭᱮᱭᱟ᱾ ᱪᱮᱫ ᱮ ᱪᱤᱠᱟᱹᱭᱮᱫᱟᱭ, ᱵᱟᱭ ᱪᱤᱠᱟᱹᱭᱮᱫᱟ᱾ ᱫᱮᱞᱟ ᱛᱟᱦᱞᱮ ᱪᱟᱞᱟᱣ ᱞᱮᱱ ᱜᱤᱧ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ 23 ᱛᱟᱹᱨᱤᱠᱷ ᱨᱮ ᱦᱩᱭᱩᱜ ᱠᱟᱱᱟ ᱯᱟᱜᱟᱱ ᱴᱚᱞᱟ ᱡᱟᱛᱨᱟ, ᱟᱨ 2 ᱫᱤᱱ ᱢᱮᱱᱟᱜᱼᱟ᱾ ᱱᱚᱜᱼᱚᱭ ᱤᱧ ᱪᱟᱞᱟᱜ ᱠᱟᱱᱟ᱾ ᱚᱸᱰᱮᱧ ᱦᱮᱡ ᱮᱱᱟ, ᱱᱚᱜᱼᱚᱭ ᱮᱱᱟᱱᱟᱜ ᱫᱟᱠᱟ ᱜᱮ ᱫᱟᱠᱟ ᱟᱠᱟᱫ ᱮᱱᱟᱱ ᱛᱮ, ᱡᱮᱢᱚᱱ ᱫᱟᱠᱟ ᱵᱟᱝ ᱞᱟᱜᱟᱣᱟᱭ᱾ ᱱᱚᱜᱼᱚᱭ ᱪᱚᱸᱫᱟ ᱟᱠᱟᱫᱟ ᱚᱱᱟ ᱫᱟᱠᱟ ᱜᱮ᱾ ᱚᱸᱰᱮ ᱫᱩᱲᱩᱵ ᱠᱟᱱᱟ, ᱚᱱᱟ ᱫᱟᱠᱟ ᱜᱮ ᱡᱚᱢ ᱦᱚᱪᱚ ᱵᱟᱭ ᱡᱚᱢ ᱞᱮᱫᱟ ᱫᱟᱠᱟ, ᱢᱤᱫ ᱦᱚᱲ ᱛᱟᱹᱠᱤᱱ ᱫᱟᱠᱟ ᱵᱟᱹᱞᱤᱧ ᱡᱚᱢ ᱞᱮᱫᱟ᱾ ᱫᱟᱠᱟ ᱠᱟᱛᱷᱟ ᱵᱟᱹᱠᱤᱱ ᱡᱚᱢ ᱞᱮᱫᱟ᱾ ᱚᱱᱟ ᱫᱟᱠᱟ ᱜᱮ ᱪᱚᱸᱫᱟ ᱟᱠᱟᱫᱟᱭ᱾ ᱚᱱᱟ ᱵᱟᱹᱵᱩ ᱫᱟᱜ ᱧᱩ ᱛᱷᱚᱲᱮ ᱨᱟ᱾ ᱚᱱᱟ ᱫᱮᱠᱷᱤ ᱛᱩᱞᱩᱡ ᱫᱚᱦᱚ ᱠᱟᱜ ᱠᱟᱱᱟ ᱢᱚᱛ ᱨᱮ᱾ ᱚᱠᱚᱭ ᱢᱮᱛᱟᱢ ᱠᱟᱱᱟ ᱫᱚᱦᱚ ᱫᱚ? ᱫᱟᱜ ᱧᱩᱭᱟ, ᱫᱟᱜ᱾ ᱱᱚᱣᱟ ᱜᱟᱞᱟᱛ, ᱱᱚᱣᱟ ᱜᱟᱞᱟᱛ ᱤᱫᱤ ᱢᱮᱭᱟ᱾ ᱜᱟᱞᱟᱛ᱾ ᱪᱮᱫ ᱞᱮᱠᱟᱭ ᱨᱚᱲ ᱫᱟᱲᱮᱭᱟᱜ ᱠᱟᱱᱟ? ᱦᱳᱭ᱾ ᱵᱟᱵᱟ ᱦᱚᱸ ᱵᱟᱭ ᱡᱚᱢ ᱞᱮᱫᱟ, ᱵᱟᱵᱟ ᱛᱮᱦᱮᱧ᱾ ᱦᱮᱸ, ᱪᱚᱸᱫᱟ ᱠᱟᱫᱟ, ᱪᱮᱨᱮ ᱯᱮᱴᱮᱭᱮᱫᱟᱭ᱾ ᱟᱨ ᱤᱧ ᱫᱚ ᱵᱟᱹᱧ ᱡᱚᱢ ᱞᱮᱫ ᱠᱷᱟᱡ ᱥᱟᱹᱨᱤ ᱱᱟᱜᱟᱨ ᱨᱮ ᱵᱟᱠᱷᱟᱡ᱾ ᱟᱫᱚ ᱤᱱᱟᱹ ᱵᱟᱠᱷᱨᱟ ᱱᱤᱛᱚᱝ ᱯᱮ ᱦᱚᱲ ᱟᱵᱚᱱ᱾ ᱤᱱᱟᱹ ᱜᱮᱵᱚᱱ ᱡᱚᱢ᱾ ᱤᱱᱟᱹ ᱜᱮ ᱛᱟᱦᱞᱮ ᱡᱚᱢ᱾ ᱦᱳᱭ, ᱤᱱᱟᱹᱱᱟᱜ ᱩᱛᱩ ᱜᱮ᱾ ᱱᱚᱜᱼᱚᱭ ᱱᱚᱸᱰᱮᱧ ᱩᱫᱩᱜ ᱟᱯᱮ ᱠᱟᱱᱟ ᱦᱟᱸᱜ᱾ ᱦᱟᱹᱠᱩ᱾ ᱦᱟᱹᱠᱩ ᱯᱤᱥ᱾ ᱚᱸᱰᱮ ᱨᱟᱥᱮ ᱠᱟᱫᱟᱭ, ᱨᱟᱥᱮ ᱠᱟᱫᱟᱭ ᱚᱸᱰᱮ ᱟᱲᱟᱜ᱾ ᱚᱱᱠᱟ ᱨᱟᱥᱮ ᱠᱟᱜᱼᱟᱭ᱾ ᱚᱸᱰᱮ ᱫᱷᱩᱱᱤᱭᱟᱹ ᱥᱟᱱᱟᱢ ᱤᱭᱟᱹ ᱪᱟᱵᱟᱜ ᱠᱟᱱᱟ᱾ ᱟᱹᱜᱩ ᱠᱮᱫ ᱜᱮᱞᱤᱧ ᱟᱹᱜᱩ ᱠᱟᱫᱟ ᱥᱟᱱᱟᱢ᱾ ᱵᱟᱝ ᱫᱚ ᱪᱟᱹᱴᱱᱤ ᱠᱟᱛᱮ ᱡᱚᱢ ᱦᱚᱪᱚᱜ ᱠᱟᱱ᱾ ᱦᱳᱭ, ᱠᱷᱟᱹᱞᱤ ᱟᱢ ᱫᱚ ᱫᱟᱜ ᱧᱩ᱾ ᱩᱱᱤ, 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 ᱩᱱᱤ᱾ ᱩᱱᱤ ᱵᱩᱰᱷᱤ᱾ ᱤᱨᱤ, ᱤᱨᱤ᱾ ᱦᱩᱭ᱾ ᱤᱨᱤ᱾ ᱪᱤᱠᱟᱹ, ᱪᱤᱠᱟᱹ? ᱪᱮᱫ ᱞᱮᱠᱟ ᱫᱟᱜ ᱧᱩᱭᱫᱟᱭ? ᱪᱤᱠᱟᱹ, ᱪᱤᱠᱟᱹ? ᱪᱤᱠᱟᱹ, ᱪᱤᱠᱟᱹ? ᱱᱚᱸᱰᱮ᱾ ᱨᱮᱭᱟᱲᱮᱫ ᱢᱮ᱾ ᱡᱩᱨᱩᱜ ᱜᱮᱠᱤᱱ ᱡᱩᱨᱩᱜᱚᱜ ᱠᱟᱱᱟ᱾ ᱱᱚᱸᱰᱮ᱾ ᱟᱞᱮ ᱥᱮᱫ ᱫᱚ ᱟᱹᱰᱤ ᱠᱟᱡᱟᱠ ᱨᱮᱭᱟᱲ ᱠᱟᱱᱟ, ᱱᱚᱜᱼᱚᱭ ᱱᱤᱛ ᱦᱚᱸ ᱡᱩᱨᱩᱜᱚᱜ ᱠᱟᱱᱟ᱾ ᱳᱭ! ᱱᱚᱸᱰᱮ, ᱱᱚᱸᱰᱮ᱾ ᱥᱩᱠᱨᱤ ᱡᱤᱞ ᱠᱤᱨᱤᱧ ᱫᱚ ᱵᱟᱭ ᱪᱟᱞᱟᱣ ᱞᱮᱱᱟ᱾ ᱪᱮᱫ, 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 ᱪᱮᱫ? ᱢᱤᱛᱟᱹᱧ ᱠᱷᱟᱡ ᱫᱚ ᱵᱟᱹᱧ ᱠᱩᱞᱟᱭ ᱠᱮᱭᱟ, ᱟᱠᱷᱟ ᱥᱮᱫ ᱵᱟᱭ ᱪᱟᱞᱟᱣ ᱮᱱᱟ᱾ ᱟᱹᱜᱩ ᱦᱚᱪᱚ ᱠᱮᱭᱟᱹᱧ᱾ ᱵᱟᱝ, ᱵᱟᱵᱟ ᱫᱚ ᱚᱠᱟ ᱥᱮᱫ ᱵᱟᱭ ᱪᱟᱞᱟᱣ ᱞᱮᱱᱟ ᱥᱮ ᱟᱹᱜᱩ ᱦᱚᱪᱚ ᱠᱮᱭᱟᱹᱧ᱾ ᱵᱟᱢ ᱨᱚᱲ ᱵᱟᱲᱟᱭᱟ ᱫᱚ ᱪᱮᱫ? ᱚᱱᱟ ᱫᱚ ᱵᱟᱹᱧ ᱢᱮᱛᱟ ᱫᱮᱭᱟ᱾ ᱪᱮᱫ ᱵᱟᱠᱷᱟᱡ? ᱟᱨ ᱡᱚᱢ ᱠᱷᱟᱡ ᱫᱚ ᱵᱟᱢ ᱨᱚᱲᱟ᱾ ᱚᱱᱟ ᱦᱤᱨᱤᱡᱚᱜ ᱠᱟᱱ, ᱦᱤᱨᱤᱡᱚᱜ ᱠᱟᱱ, ᱫᱟᱜ ᱦᱤᱨᱤᱡᱚᱜ ᱠᱟᱱ᱾ ᱠᱷᱮᱞᱳᱰ ᱠᱟᱱᱟ ᱫᱚ, ᱛᱮᱦᱮᱧ ᱦᱤᱞᱳᱜ ᱢᱮᱭᱟ ᱦᱟᱸᱜ, ᱦᱮᱸ᱾ ᱚᱱᱠᱟ ᱞᱮ ᱞᱟᱹᱭᱫᱟ᱾ ᱛᱚ ᱛᱷᱚᱲᱟ ᱜᱟᱱ ᱜᱮ ᱫᱟᱠᱟ ᱠᱟᱫᱟᱭ, ᱵᱟᱨ ᱦᱚᱲᱟᱜ ᱫᱟᱠᱟ᱾ ᱧᱮᱞ ᱯᱮ ᱵᱟ, ᱵᱟᱨ ᱦᱚᱲ ᱵᱟᱹᱞᱤᱧ ᱡᱚᱢ ᱠᱟᱫᱟ᱾ ᱠᱤᱪᱷᱩ ᱜᱮ ᱵᱟᱧᱪᱟᱣ ᱠᱚᱜᱼᱟ᱾ ᱠᱤᱪᱷᱩ ᱜᱮ ᱵᱟᱧᱪᱟᱣ ᱠᱚᱜᱼᱟ᱾ ᱠᱟᱛᱷᱟᱭ᱾ ᱳᱭ! ᱳᱭ, ᱦᱩᱲᱩᱝ ᱛᱩᱢᱤᱧ ᱦᱟᱹᱛᱤ᱾ ᱦᱤᱡᱩᱜ ᱢᱮ ᱱᱚᱰᱮ ᱵᱳᱨᱰ ᱨᱮ᱾ ᱟᱞᱚᱢ ᱠᱚᱭᱚᱜ ᱢᱮᱭᱟ, ᱵᱷᱤᱸᱫᱟᱹᱲᱚᱜᱼᱟ ᱚᱱᱟ ᱫᱚ᱾ ᱚᱛᱟ ᱴᱮᱯ ᱴᱮᱯᱮ ᱟᱢ ᱦᱟᱸᱜ ᱧᱮᱞ ᱢᱮ ᱦᱟᱸᱜ᱾ ᱪᱮᱫ ᱨᱮᱱᱟᱜ ᱢᱟᱥ ᱛᱟᱢ? ᱪᱮᱫ ᱨᱮᱱᱟᱜ? ᱵᱟᱭ ᱵᱟᱹᱜᱤᱭᱟᱭ ᱠᱟᱱ, ᱦᱟᱨᱮ ᱦᱮᱣ ᱠᱚᱜ ᱠᱟᱱ᱾ ᱯᱤᱴᱤ, ᱯᱤᱴᱤ, ᱯᱤᱴᱤ᱾ ᱯᱮᱸᱭᱟᱡᱽ ᱠᱟᱱᱟ, ᱯᱮᱸᱭᱟᱡᱽ, ᱯᱮᱸᱭᱟᱡᱽ᱾ ᱚᱱᱟ ᱵᱟᱠᱚ ᱡᱚᱢᱟ᱾ ᱚᱱᱟ ᱵᱟᱠᱚ ᱡᱚᱢ᱾ ᱮᱜ ᱠᱟᱱ, ᱮᱜ᱾ ᱮᱜ ᱠᱟᱱ ᱜᱮᱭᱟ᱾ ᱪᱮᱫ ᱞᱮᱠᱟ ᱯᱮᱸᱭᱟᱡᱽ ᱮ ᱥᱟᱵ ᱠᱟᱱᱟ? ᱮᱸᱜᱟᱛ ᱛᱮᱫ ᱵᱚᱞᱮ ᱢᱮᱱ ᱠᱟᱣᱫᱮᱭᱟ ᱚᱱᱟ ᱠᱟᱛᱷᱟ᱾ ᱮᱸᱜᱟᱛ ᱛᱮᱫ᱾ ᱪᱮᱫ ᱠᱟᱛᱷᱟ? ᱱᱚᱜᱼᱚᱭ ᱮᱱᱟᱱ ᱠᱷᱚᱱᱟᱜ ᱱᱤᱛ ᱦᱚᱸ ᱫᱟᱠᱟ ᱟᱹᱣᱨᱤ ᱤᱥᱤᱱᱟ᱾ ᱟᱹᱣᱨᱤ ᱞᱚᱞᱚᱜ ᱛᱟᱭᱟ ᱠᱟᱛᱷᱟ᱾ ᱞᱚᱞᱚ ᱧᱚᱜ᱾ ᱞᱚᱞᱚ ᱜᱮ ᱵᱟᱝ ᱞᱚᱞᱚ ᱠᱟᱱᱟ᱾ ᱱᱤᱛ ᱦᱚᱸ ᱚᱸᱰᱮ ᱫᱩᱲᱩᱵ ᱠᱟᱱᱟᱭ᱾ ᱪᱮᱫ ᱞᱮᱠᱟ ᱠᱚᱠᱚᱨ ᱞᱮᱠᱟ᱾ ᱠᱚᱠᱚᱨ ᱞᱮᱠᱟ ᱥᱩᱱᱩᱢ ᱵᱤᱱ ᱚᱡᱚᱜ ᱠᱟᱫᱟ᱾ ᱦᱮᱸ, ᱨᱩᱛᱚᱫ ᱠᱟᱱᱟ᱾ ᱚᱡᱚᱜ ᱠᱚ ᱵᱟᱝ ᱠᱤᱨᱤᱧ ᱠᱟᱱᱟ᱾ ᱠᱤᱨᱤᱧ ᱯᱮᱨᱮᱡ ᱠᱟᱣᱫᱤᱧ, ᱮᱱᱦᱚᱸ ᱵᱟᱭ ᱚᱡᱚᱜ ᱛᱟᱭ᱾ ᱩᱫᱩᱜ ᱟᱠᱚ ᱢᱮᱥᱮ ᱛᱟᱦᱞᱮ, ᱠᱤᱨᱤᱧ ᱯᱮᱨᱮᱡ ᱠᱟᱣᱫᱤᱧ ᱠᱷᱟᱱ᱾ ᱩᱫᱩᱜ ᱟᱯᱮ ᱠᱟᱱᱟ ᱦᱟᱸᱜ ᱵᱷᱤᱰᱤᱭᱳ ᱨᱮ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱥᱤᱭᱳᱨ ᱯᱳᱥᱴ ᱛᱟᱵᱚᱱ ᱯᱮ, ᱡᱟᱫᱟ ᱥᱮ ᱡᱟᱫᱟ ᱥᱟᱯᱳᱨᱴ ᱮᱢᱚᱜ ᱛᱟᱵᱚᱱ ᱯᱮ᱾ ᱵᱟᱯᱮ ᱞᱟᱭᱤᱠ ᱮᱫ ᱛᱟᱹᱞᱤᱧᱟ ᱵᱷᱤᱰᱤᱭᱳ ᱜᱮ᱾ ᱟᱨ ᱯᱷᱩᱞ ᱵᱷᱤᱰᱤᱭᱳ ᱣᱟᱪ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ᱾ ᱪᱮᱫ ᱞᱮᱠᱟ ᱠᱚᱭᱚᱜ ᱵᱟᱲᱟᱭᱮᱫᱟ ᱢᱚᱴᱚᱨ ᱢᱚᱴᱚᱨ᱾ ᱳᱭ, ᱟᱨᱦᱚᱸ, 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 ᱟᱨᱦᱚᱸ᱾ ᱦᱟᱱᱟ ᱠᱷᱚᱡ ᱦᱟᱱᱟ, ᱦᱟᱱᱟ ᱠᱷᱚᱡ ᱦᱟᱱᱟ᱾ ᱛᱤ ᱥᱟᱵᱟᱭ, ᱪᱮᱫ ᱮ ᱥᱟᱵᱟᱭ? ᱚᱸᱰᱮ ᱫᱚ ᱵᱟᱠᱚ ᱠᱩᱠᱩᱜᱼᱟ᱾ ᱞᱟᱝᱴᱤ ᱥᱮᱛᱟ ᱦᱤᱡᱩᱜᱼᱟ, ᱞᱟᱝᱴᱤ ᱥᱮᱛᱟ᱾ ᱛᱷᱤᱛᱟ ᱦᱤᱡᱩᱜᱼᱟ, ᱛᱷᱤᱛᱟ᱾ ᱛᱷᱤᱛᱟᱢ ᱧᱮᱞ ᱠᱟᱫᱮᱭᱟ? ᱛᱷᱤᱛᱟ᱾ ᱛᱷᱤᱛᱟ ᱦᱤᱡᱩᱜ ᱜᱮᱭᱟ᱾ ᱦᱳᱭ, ᱛᱷᱤᱛᱟ ᱦᱤᱡᱩᱜᱼᱟ᱾ ᱦᱳᱭ, ᱛᱷᱤᱛᱟ ᱦᱤᱡᱩᱜᱼᱟ ᱚᱸᱰᱮ᱾ ᱵᱟᱠᱚ ᱠᱩᱠᱩᱜᱼᱟ ᱚᱸᱰᱮ᱾ ᱛᱷᱤᱛᱟ ᱦᱤᱡᱩᱜᱼᱟ, ᱛᱷᱤᱛᱟ᱾ ᱫᱟᱠᱟ᱾ ᱤᱥ ᱵᱟᱯ ᱨᱮ, ᱩᱱᱤ᱾ ᱫᱟᱠᱟᱢ ᱧᱩᱭᱟ ᱵᱟᱹᱵᱩ, ᱫᱟᱠᱟᱢ ᱧᱩᱭᱟ? ᱦᱮᱸ? ᱫᱟᱠᱟᱢ ᱧᱩᱭᱟ? ᱫᱟᱜ ᱨᱮᱪᱚ᱾ ᱠᱟᱜ ᱧᱩ ᱠᱟᱜ᱾ ᱠᱟᱜ ᱧᱩ᱾ ᱦᱮᱸ? ᱦᱟᱱᱮ, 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 ᱦᱟᱸᱰᱮ ᱠᱟᱠᱟᱜ ᱦᱟᱱᱮ᱾ ᱦᱟᱱᱮ᱾ ᱟᱨ ᱢᱤᱫ ᱫᱷᱟᱣ ᱥᱚᱠᱚᱡ ᱟᱜ ᱠᱟᱱᱟ᱾ ᱦᱟᱱᱮ᱾ ᱪᱮᱫ ᱞᱮᱠᱟ? ᱜᱤᱫᱽᱨᱟᱹᱧ ᱞᱩ ᱞᱟᱦᱟᱣᱟᱭ ᱛᱟᱞᱮ᱾ ᱵᱟᱹᱵᱩ ᱠᱟᱠᱟ, ᱦᱟᱱᱮ ᱠᱟᱠᱟ ᱡᱚᱢ ᱠᱟᱜ, ᱦᱟᱱᱮ, ᱦᱟᱱᱮ, ᱦᱟᱱᱮ᱾ ᱦᱟᱱᱮ ᱞᱩᱭᱫᱟ᱾ ᱠᱟᱠᱟ ᱞᱩᱭᱫᱟ, ᱠᱟᱠᱟ᱾ ᱪᱤᱯᱤ ᱛᱮ ᱟᱨ ᱵᱟᱝ᱾ ᱠᱟᱠᱟ ᱠᱚ ᱢᱟᱢᱟ, ᱳᱭ ᱟᱨᱦᱚᱸ᱾ ᱴᱟᱜ, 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 ᱴᱟᱜ᱾ ᱠᱷᱟᱹᱞᱤ ᱴᱟᱜ, ᱴᱟᱜ᱾ ᱦᱟᱸᱰᱮ ᱠᱷᱚᱱ, ᱦᱟᱸᱰᱮ, ᱦᱟᱸᱰᱮ ᱠᱷᱚᱱ, ᱦᱟᱸᱰᱮ ᱱᱚᱣᱟ ᱛᱚᱞ ᱟᱠᱟᱱᱟ, ᱚᱸᱰᱮ ᱫᱚ ᱤᱭᱟᱹᱜᱼᱟ᱾ ᱛᱚᱯᱟᱜ ᱞᱮᱱᱠᱷᱟᱱ ᱚᱛᱟᱜ ᱟᱢ ᱦᱟᱸᱜ, ᱧᱮᱞ ᱢᱮ᱾ ᱟᱲᱟᱜᱽ ᱢᱮ, ᱟᱲᱟᱜᱽ ᱢᱮ ᱱᱚᱣᱟ ᱫᱚ᱾ ᱚᱱᱟ ᱵᱷᱤᱸᱫᱟᱹᱲ ᱞᱮᱱᱠᱷᱟᱱ ᱚᱱᱟ ᱵᱷᱤᱸᱫᱟᱹᱲᱚᱜᱼᱟ᱾ ᱪᱮᱫ ᱵᱟᱢ ᱵᱩᱡᱷᱟᱹᱣ ᱫᱟ? ᱵᱷᱤᱸᱫᱟᱹᱲ, ᱵᱷᱤᱸᱫᱟᱹᱲ, ᱦᱟᱱᱮ, ᱦᱟᱱᱮ ᱠᱟᱠᱟ, ᱦᱟᱱᱮ, ᱦᱟᱱᱮ, ᱦᱟᱱᱮ ᱠᱟᱠᱟ, ᱦᱟᱱᱮ, ᱦᱟᱱᱮ᱾ ᱠᱟᱠᱟ ᱠᱚ ᱞᱩᱣᱟᱭ ᱠᱟᱱᱟ᱾ ᱟᱨᱦᱚᱸ ᱚᱸᱰᱮ ᱜᱮ, ᱟᱨᱦᱚᱸ ᱚᱸᱰᱮ ᱜᱮ᱾ ᱯᱷᱚᱴᱚᱜ ᱢᱮ ᱥᱮ ᱵᱟᱝ? ᱯᱷᱚᱴᱚᱜ ᱢᱮ, ᱯᱷᱚᱴᱚᱜ ᱢᱮ, ᱯᱷᱚᱴᱚᱜ ᱢᱮ, ᱚᱠᱟᱨᱮ ᱫᱮᱡᱚᱜ ᱠᱟᱱᱟ ᱧᱮᱞ ᱢᱮ᱾ ᱯᱷᱚᱴᱚᱜ ᱢᱮ᱾ ᱚ, ᱵᱟᱠᱚ ᱵᱮᱵᱮᱫᱟ᱾ ᱱᱚᱜᱼᱚᱭ᱾ ᱫᱟᱭ, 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 ᱫᱟᱭ᱾ ᱚᱠᱚᱭ ᱴᱷᱮᱡ ᱠᱷᱚᱡ, ᱚᱠᱚᱭ ᱴᱷᱮᱡ ᱠᱷᱚᱡ, ᱳᱭ᱾ ᱚᱠᱚᱭ ᱴᱷᱮᱡ ᱠᱷᱚᱡ, ᱚᱠᱚᱭ ᱴᱷᱮᱡ ᱠᱷᱚᱡ, ᱚᱠᱚᱭ ᱴᱷᱮᱡ ᱠᱷᱚᱡ ᱪᱮᱫ ᱠᱟᱫᱟ, ᱚᱠᱚᱭ ᱴᱷᱮᱡ ᱠᱷᱚᱡ, ᱚᱠᱚᱭ ᱴᱷᱮᱡ ᱠᱷᱚᱡ? ᱳᱭ᱾ ᱱᱮᱛᱟᱨ ᱠᱚ ᱨᱮᱪᱟᱜ ᱠᱟᱛᱮ ᱛᱷᱤᱭᱟᱹᱭ ᱢᱮ᱾ ᱟᱹᱰᱤ ᱟᱸᱴ ᱦᱟᱹᱥᱩ ᱠᱟᱱ, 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 ᱦᱟᱹᱥᱩ ᱠᱟᱱ᱾ ᱦᱮᱸ, ᱤᱧ ᱨᱚᱲ ᱢᱮᱭᱟ᱾ ᱪᱮᱫ ᱠᱚ ᱦᱩᱭᱩᱜ ᱠᱟᱱᱟ? ᱳᱭ᱾ ᱱᱚᱣᱟ ᱯᱮᱱ ᱛᱩᱫᱩᱜ ᱠᱟᱱ ᱛᱟᱢ᱾ ᱱᱚᱣᱟ ᱯᱮᱱ ᱛᱩᱫᱩᱜ ᱠᱟᱱ ᱛᱟᱢ, ᱯᱮᱱ᱾ ᱯᱮᱱ ᱛᱩᱫᱩᱜ ᱠᱟᱱ ᱛᱟᱢ᱾ ᱞᱟᱹᱭ ᱠᱟᱜ ᱠᱟᱱᱟ ᱵᱟᱵᱟᱭ ᱤᱫᱤᱧᱟ᱾ ᱟᱢ ᱫᱚ ᱪᱮᱫ ᱠᱚ ᱪᱮᱫ? ᱯᱮᱱ ᱦᱚᱨᱚᱜ ᱠᱟᱜ᱾ ᱢᱟᱢ ᱜᱚᱫᱮ ᱢᱟᱥᱟ, ᱢᱟᱢ ᱜᱚᱫᱮ ᱢᱮ, ᱢᱟᱢ ᱜᱚᱫᱮ ᱢᱮ᱾ ᱢᱚᱪᱟᱧ ᱞᱟᱹᱭ ᱛᱟᱢᱟ ᱦᱟᱸᱜ᱾ ᱢᱟᱢ ᱜᱚᱫᱮ ᱢᱟᱥᱟ᱾ ᱢᱟᱢ, ᱢᱟᱢ ᱜᱚᱫᱮ ᱢᱟᱥᱟ᱾ ᱢᱟᱢ ᱠᱤᱪᱨᱤᱡ ᱠᱚ ᱦᱮᱸᱜᱮᱨ ᱪᱟᱵᱟᱭ᱾ ᱱᱚᱜᱼᱚᱭ ᱫᱟᱠᱟ ᱡᱚᱢ ᱢᱮ᱾ ᱡᱚᱢ ᱪᱟᱵᱟ ᱠᱤᱫᱟᱹᱧ ᱥᱟᱱᱟᱢ᱾ ᱢᱟᱢ ᱜᱚᱫᱮ ᱢᱟᱥᱟ᱾ ᱢᱟᱢ ᱜᱚᱫᱮ ᱢᱮ, ᱢᱟᱥᱟ, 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 ᱢᱟᱥᱟ᱾ ᱦᱮᱸ, ᱢᱟᱥᱮ ᱧᱮᱞ ᱢᱮ ᱩᱱᱤ᱾ ᱚᱱᱟ ᱵᱟᱝ ᱛᱚᱯᱟᱜᱚᱜᱼᱟ ᱚᱸᱰᱮ? ᱦᱳᱭ, ᱛᱚᱯᱟᱜᱚᱜᱼᱟ, ᱛᱚᱯᱟᱜᱚᱜᱼᱟ, ᱦᱟᱱᱟ ᱠᱟᱜ ᱡᱚᱢ ᱢᱮ, ᱦᱟᱱᱟ, ᱦᱟᱱᱟ᱾ ᱚᱸᱰᱮ ᱠᱚ ᱭᱟ, ᱦᱟᱱᱮ, ᱦᱟᱱᱮ, ᱦᱟᱱᱮ᱾ ᱵᱟᱝ, ᱢᱟᱢ ᱜᱚᱫ ᱢᱮ᱾ ᱚᱱᱟᱢ ᱞᱟᱹᱭ ᱠᱚ, ᱤᱭᱟᱹ ᱠᱟᱣᱟᱜ ᱠᱚᱜᱮᱭᱟ᱾ ᱦᱮᱸ? ᱪᱮᱫ? ᱚᱱᱟ᱾ ᱦᱮᱸ? ᱚᱱᱟ ᱤᱭᱟᱹ ᱠᱮᱫᱟ, ᱵᱟᱵᱟ ᱤᱭᱟᱹ ᱠᱮᱫᱟ᱾ ᱪᱮᱫᱟᱜ? ᱫᱟᱠᱟ ᱠᱚ ᱟᱡᱚᱭᱟ, ᱚᱱᱟ ᱛᱮᱦᱚᱸ ᱫᱟᱞ ᱠᱚᱣᱟᱭ᱾ ᱵᱟᱠᱚ ᱟᱡᱚᱢᱟ, ᱧᱮᱞ ᱢᱮ᱾ ᱪᱮᱫᱟᱜ ᱵᱚᱞᱮ? ᱜᱮᱨ ᱠᱟᱫᱟ᱾ ᱟᱠ ᱵᱟᱠ ᱡᱚᱢ᱾ ᱫᱟᱞ ᱠᱟᱫᱮᱭᱟ᱾ ᱟᱠ ᱵᱟᱠ ᱡᱚᱢ᱾ ᱟᱠ ᱵᱟᱠ ᱡᱚᱢ ᱠᱚ ᱢᱮᱛᱟᱢ ᱠᱟᱱᱟ᱾ ᱯᱮ ᱛᱤᱱ ᱫᱚ ᱵᱟᱹᱞᱤᱧ ᱞᱟᱜᱟᱣᱟ, ᱪᱮᱫ ᱞᱮᱠᱟ ᱜᱚᱴᱟ ᱧᱤᱫᱟᱹ ᱞᱤᱧ ᱧᱩᱭᱫᱟ᱾ ᱧᱤᱫᱟᱹ ᱥᱮᱫ ᱫᱚ ᱟᱞᱚᱢ ᱵᱟᱲᱟᱭᱟ, ᱧᱤᱫᱟᱹ ᱛᱮ ᱨᱮᱸᱜᱮᱡ ᱛᱤᱧᱟᱹ᱾ ᱜᱚᱴᱟ ᱧᱤᱫᱟᱹ ᱱᱩᱱᱩ ᱦᱚᱪᱚ ᱢᱮᱭᱟ᱾ ᱳᱭ! ᱳᱭ! ᱪᱮᱫ ᱞᱮᱠᱟ ᱨᱟᱪᱟᱱ ᱠᱟᱱᱟᱭ? ᱫᱟᱜ ᱮ ᱠᱚᱯᱮᱫᱟ, ᱱᱮ ᱦᱚᱲᱮ ᱵᱩᱰᱩᱡ ᱠᱚᱣᱟ᱾ ᱳᱭ! ᱳᱭ! ᱫᱟᱫᱟᱞ ᱢᱤᱭᱟᱹᱧ ᱦᱟᱸᱜ, ᱧᱮᱞ ᱢᱮ᱾ ᱦᱮᱸ? ᱠᱟᱱ ᱠᱟᱱᱟᱭᱮᱢ᱾ ᱢᱟᱱᱮ ᱵᱩᱰᱩᱡ ᱞᱚᱡᱟ ᱢᱮ᱾ ᱦᱮᱸ, ᱡᱚᱛ ᱢᱮ, ᱡᱚᱛ ᱢᱮ, ᱡᱚᱜ ᱥᱟᱯᱷᱟᱭ ᱛᱟᱢ ᱥᱮ ᱵᱟᱝ? ᱡᱚᱛ ᱢᱮ᱾ ᱪᱮᱫ ᱮᱢᱟᱭ ᱛᱮ? ᱫᱟᱫᱟᱞ ᱤᱧ ᱫᱟᱫᱟᱞ ᱱᱚᱝᱠᱟ ᱱᱚᱝᱠᱟ᱾ ᱴᱷᱟᱭ ᱴᱷᱟᱭ᱾ ᱴᱷᱟᱭ ᱴᱷᱟᱭ᱾ ᱦᱟᱹᱱᱤ ᱠᱟᱱᱟ, ᱦᱮᱸ᱾ ᱪᱩᱱ ᱪᱩᱱ᱾ ᱪᱮᱠᱟ, ᱪᱮᱠᱟ? ᱫᱟᱜ, ᱤᱭᱟᱹ, ᱫᱟᱜ, ᱫᱟᱜ᱾ ᱫᱟᱜ ᱢᱮ ᱛᱷᱚᱲᱟ᱾ ᱛᱤᱸᱜᱩ ᱢᱮ, ᱛᱤᱸᱜᱩ ᱢᱮ, ᱩᱴ ᱢᱮ, ᱩᱴ ᱢᱮ᱾ ᱩᱴ ᱢᱮ᱾ ᱩᱴ ᱢᱮ᱾ ᱩᱴ ᱢᱮ᱾ ᱪᱮᱫ ᱦᱚᱸ ᱱᱤᱛᱚᱜ ᱫᱚ᱾ ᱪᱮᱫ ᱦᱚᱸ ᱵᱟᱹᱧ ᱪᱟᱞᱟᱜᱼᱟ ᱱᱤᱛᱚᱜ ᱫᱚ᱾ ᱯᱷᱮᱨᱮᱥᱚᱜ, ᱯᱷᱮᱨᱮᱥᱚᱜ᱾ ᱮᱱᱟᱱ ᱨᱮ ᱵᱟᱢ ᱨᱚᱲ ᱫᱷᱩᱨᱤ ᱠᱮᱫᱟ᱾ ᱮᱱᱟᱱ ᱨᱮᱠᱚ ᱵᱮᱱᱟᱣ ᱟᱢ ᱠᱟᱱᱟ᱾ ᱪᱟᱞᱟᱣ ᱦᱩᱭ, ᱪᱟᱞᱟᱣ ᱞᱮᱱᱟ ᱤᱭᱟᱹ ᱠᱤᱪᱨᱤᱡ ᱫᱚ᱾ ᱞᱟᱹᱭ ᱠᱮᱭᱟᱢ ᱥᱮ᱾ ᱱᱤᱛᱚᱜ ᱫᱚ ᱵᱟᱹᱧ ᱪᱟᱞᱟᱜᱼᱟ ᱧᱤᱫᱟᱹ ᱫᱚ᱾ ᱤᱧ ᱫᱚ ᱱᱤᱛᱚᱜ ᱫᱚ ᱵᱟᱹᱧ ᱪᱟᱞᱟᱜᱼᱟ, ᱪᱟᱞᱟᱣ ᱦᱚᱸ ᱵᱟᱹᱧ ᱪᱟᱞᱟᱜᱼᱟ᱾ ᱤᱧ ᱫᱚ ᱱᱤᱛᱚᱜ ᱫᱚ ᱵᱟᱹᱧ ᱪᱟᱞᱟᱜᱼᱟ᱾ ᱮᱱᱟᱱ ᱨᱮ ᱞᱟᱹᱭ ᱫᱚᱢ ᱪᱤᱠᱟᱹᱭᱮᱱᱟ? ᱮᱱᱟᱱ ᱨᱮ᱾ ᱧᱤᱫᱟᱹ ᱠᱚ ᱵᱮᱱᱟᱣ ᱮᱫᱟ᱾ ᱱᱤᱛᱚᱜ ᱫᱚ ᱵᱟᱹᱧ ᱪᱟᱞᱟᱜᱼᱟ᱾ ᱧᱤᱫᱟᱹᱧ ᱪᱟᱞᱟᱜᱼᱟ᱾ ᱱᱤᱛᱚᱜ ᱠᱟᱛᱷᱟ ᱠᱚ ᱠᱩᱞᱤ ᱡᱚᱝᱟ, ᱱᱤᱛᱚᱜ ᱧᱤᱫᱟᱹ᱾ ᱜᱷᱩᱜᱽᱱᱤ ᱵᱟᱠᱷᱟᱡ ᱢᱤᱫ ᱧᱤᱫᱟᱹ ᱫᱟᱠᱟ ᱵᱟᱝ ᱩᱰᱩᱠ ᱠᱟᱱ ᱛᱟᱭᱟ᱾ ᱟᱫᱚ ᱮᱱᱟᱱ ᱮᱢ ᱠᱩᱞᱤ ᱠᱚ ᱠᱷᱟᱡ ᱡᱟᱦᱟᱸᱭ, ᱦᱚᱲ ᱧᱟᱢ᱾ ᱟᱫᱚ ᱤᱧ ᱢᱤᱛᱟᱹᱧ ᱜᱮ ᱦᱟᱸᱜ, ᱚᱱᱟ ᱨᱮᱜᱮ ᱢᱟ ᱠᱟᱹᱢᱤ ᱠᱚ ᱦᱮᱱᱟᱜᱼᱟ᱾ ᱩᱱ ᱥᱚᱢᱚᱭ ᱠᱚ ᱵᱮᱱᱟᱣᱟ᱾ ᱡᱟᱦᱟᱱᱟᱜ ᱜᱮ ᱠᱤᱨᱤᱧ ᱟᱹᱜᱩ ᱦᱚᱪᱚ ᱠᱚᱣᱟ᱾ ᱵᱟᱹᱧ᱾ ᱦᱮᱸ? ᱡᱟᱦᱟᱱᱟᱜ ᱵᱟᱹᱧ ᱟᱹᱜᱩ ᱦᱚᱪᱚ ᱠᱚᱣᱟ? ᱡᱟᱦᱟᱱᱟᱜ ᱤᱧ ᱟᱹᱜᱩ ᱦᱚᱪᱚ ᱠᱚᱣᱟ ᱥᱮ? ᱚᱱᱟᱢ ᱠᱤᱨᱤᱧ ᱟᱹᱜᱩᱭᱟ᱾ ᱡᱟᱦᱟᱸ ᱛᱤᱨᱮᱜᱮ ᱧᱟᱢᱚᱜᱼᱟ, ᱚᱱᱟᱢ ᱠᱤᱨᱤᱧ ᱟᱹᱜᱩᱭᱟ᱾ ᱟᱢ ᱫᱚ ᱧᱤᱫᱟᱹ᱾ ᱧᱤᱫᱟᱹ ᱵᱟᱝ ᱠᱟᱱᱟ᱾ ᱧᱤᱫᱟᱹ ᱮᱢᱟᱢ ᱞᱟᱹᱜᱤᱫ᱾ ᱮᱱᱟᱱ ᱨᱮᱧ ᱦᱮᱡ ᱟᱠᱟᱱᱟ, ᱵᱟᱝ ᱫᱚ ᱦᱟᱱᱟ ᱱᱚᱰᱮ᱾ ᱦᱤᱡᱩᱜ, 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 ᱱᱚᱰᱮ᱾ ᱚᱸᱰᱮ ᱫᱟᱜ ᱭᱟ, ᱦᱚᱸ ᱭᱟ᱾ ᱦᱚᱸ, ᱦᱚᱸ᱾ ᱚᱸᱰᱮ ᱫᱟᱜ, ᱦᱚᱸ᱾ ᱦᱩᱨ᱾ ᱦᱚᱸ, ᱦᱚᱸ, ᱫᱟᱜ, ᱦᱚᱸ, ᱫᱟᱜ᱾ ᱢᱟᱱᱮ, ᱭᱟ, ᱵᱟᱵᱟ ᱯᱩᱡᱟᱹ᱾ ᱦᱮᱸ, ᱵᱟᱵᱟ ᱯᱩᱡᱟᱹ᱾ ᱦᱚᱸ, ᱦᱚᱸ, ᱚᱱᱟ ᱮᱢᱟᱢ ᱢᱮ, ᱦᱳᱭ, ᱦᱳᱭ᱾ ᱚᱱᱟ ᱮᱢᱟᱢ ᱢᱮ, ᱦᱳᱭ᱾ ᱚᱱᱟ ᱮᱢᱟᱢ ᱢᱮ, ᱡᱷᱟᱞ ᱪᱟᱵᱟᱭᱮᱱᱟ᱾ ᱦᱮᱸ᱾ ᱦᱮᱸ᱾ ᱮᱱᱟᱱ ᱨᱮᱠᱚ, ᱟᱪᱪᱷᱟ, ᱚᱱᱟ ᱵᱟᱠᱚ ᱛᱮᱭᱟᱨ ᱞᱮᱫᱟ᱾ ᱮᱱᱟᱱ ᱛᱚᱢ ᱞᱟᱹᱭ ᱜᱮᱭᱟ, ᱪᱟᱞᱟᱜ ᱢᱮ, ᱟᱹᱜᱩᱭᱟ, ᱤᱧ ᱫᱟᱠᱟ ᱵᱟᱝ ᱡᱚᱢᱚᱜ ᱠᱟᱱ ᱛᱤᱧᱟᱹ᱾ ᱟᱫᱚᱢ ᱞᱟᱹᱭ ᱠᱮᱭᱟᱢ ᱥᱮ, ᱛᱮᱦᱮᱧ ᱦᱟᱹᱴᱭᱟᱹ ᱛᱟᱦᱮᱸ ᱞᱮᱱᱟ᱾ ᱯᱳᱞᱴᱤ ᱡᱤᱞ ᱦᱚᱸ ᱤᱭᱟᱹ ᱜᱤᱧ ᱩᱛᱩᱭᱟ᱾ ᱟᱲᱟᱜ ᱜᱤᱧ ᱡᱚᱢᱟ᱾ ᱦᱟᱹᱴᱭᱟᱹ ᱛᱟᱦᱮᱸ ᱞᱮᱱᱟ ᱥᱮ? ᱟᱲᱟᱜ ᱜᱤᱧ ᱩᱛᱩᱭᱟ ᱛᱚ ᱡᱤᱞ᱾ ᱡᱟᱦᱟᱱᱟᱜ ᱜᱮ᱾ ᱡᱟᱦᱟᱱᱟᱜ ᱡᱤᱞ ᱜᱮ ᱛᱚᱨᱟᱢ ᱟᱹᱜᱩ ᱦᱚᱪᱚ ᱠᱚᱣᱟ, ᱡᱟᱦᱟᱱᱟᱜ ᱪᱮᱫ? ᱟᱲᱟᱜ ᱜᱤᱧ ᱟᱹᱭᱠᱟᱹᱣ ᱫᱟ, ᱢᱚᱪᱟ ᱫᱚ ᱧᱮᱞᱮᱧ ᱠᱟᱱᱟ, ᱚᱱᱠᱟ ᱚᱱᱠᱟᱧ ᱡᱚᱢ ᱠᱮᱫ᱾ ᱪᱮᱫ ᱛᱟᱦᱞᱮ ᱠᱟᱞᱞᱟ ᱦᱟᱱᱮ, ᱠᱟᱞᱞᱟ ᱤᱭᱟᱹ, ᱦᱮᱸ, ᱵᱷᱟᱹᱡᱤ᱾ ᱟᱫᱚ ᱜᱟᱯᱟᱧ ᱵᱷᱟᱹᱡᱤᱭᱟ᱾ ᱜᱷᱩᱜᱽᱱᱤᱧ ᱡᱚᱢ ᱞᱟᱹᱜᱤᱫ ᱠᱷᱟᱱ ᱩᱱᱤ ᱦᱟᱱᱟ ᱱᱟᱣᱟ ᱞᱟᱹᱭᱟᱹᱧ ᱠᱟᱱᱟ᱾ ᱜᱷᱩᱜᱽᱱᱤᱧ ᱡᱚᱢ ᱞᱟᱹᱜᱤᱫ, ᱱᱤᱛᱚᱜ ᱧᱤᱫᱟᱹ ᱫᱚᱧ ᱞᱟᱹᱭ ᱱᱤᱛᱚᱜ᱾ ᱠᱚᱢ ᱟᱹᱰᱤ ᱧᱤᱫᱟᱹ ᱠᱟᱱᱟ᱾ ᱵᱟᱝ ᱧᱤᱫᱟᱹ ᱠᱟᱱᱟ᱾ ᱧᱤᱫᱟᱹ ᱠᱟᱱᱟ᱾ ᱛᱤᱱᱟᱹᱜ ᱵᱟᱡᱟᱣ ᱠᱟᱱᱟ? ᱵᱟᱝ, ᱧᱮᱞ ᱢᱮ ᱛᱤᱱᱟᱹᱜ ᱵᱟᱡᱟᱣ ᱠᱟᱱᱟ ᱚᱸᱰᱮ᱾ ᱧᱮᱞ ᱢᱮ᱾ ᱦᱚᱸ, ᱧᱮᱞ ᱢᱮ᱾ 7ᱴᱟ ᱵᱟᱡᱟᱣ ᱮᱱᱟ᱾ ᱦᱮᱸ, ᱮᱢᱟᱭ ᱢᱮ, 7ᱴᱟ ᱵᱟᱡᱟᱣ ᱮᱱᱟ᱾ ᱦᱮᱸ᱾ ᱱᱤᱛᱚᱜ 6ᱴᱟ ᱦᱚᱸ ᱟᱹᱣᱨᱤ᱾ 6ᱴᱟ ᱦᱚᱸ ᱟᱹᱣᱨᱤ᱾ ᱪᱮᱫ? ᱟᱵᱟ ᱯᱩᱪᱤᱭᱮᱱᱟ, ᱟᱵᱟ ᱯᱩᱪᱤᱭᱮᱱᱟ᱾ ᱟᱵᱟ ᱯᱩᱪᱤᱭᱮᱱᱟ᱾ ᱟᱵᱟ ᱯᱩᱪᱤᱭᱮᱱᱟ, ᱟᱵᱟ ᱯᱩᱪᱤᱭᱮᱱᱟ᱾ ᱦᱳᱭ, ᱦᱳᱭ, ᱴᱟᱴᱟ ᱟᱢ ᱫᱚ ᱡᱮᱢᱚᱱ᱾ ᱵᱟᱢ ᱠᱤᱨᱤᱧ ᱜᱮᱭᱟ ᱥᱮ? ᱢᱟᱹᱨᱤᱪ ᱠᱚ ᱥᱤᱯᱤ ᱠᱚᱣᱟᱢ ᱥᱮ ᱪᱤᱠᱟᱹ ᱠᱚᱣᱟᱢ? ᱠᱤᱨᱤᱧ ᱜᱮᱭᱟ᱾ ᱢᱟᱹᱨᱤᱪ ᱮᱢ ᱥᱤᱯᱤ ᱟᱠᱟᱫ ᱥᱮ ᱪᱮᱫ? ᱚᱠᱚᱭ ᱵᱟᱲᱟᱭ ᱪᱮᱫ ᱥᱤᱯᱤ ᱠᱟᱛᱮ? ᱢᱟᱹᱨᱤᱪ ᱤᱧ ᱥᱤᱯᱤ ᱠᱟᱜ ᱛᱟᱦᱮᱸᱫ᱾ ᱠᱷᱟᱹᱞᱤ᱾ ᱟᱹᱵᱤ ᱛᱟᱭᱚᱢ ᱥᱮᱫ ᱛᱮ, ᱛᱟᱭᱚᱢ ᱥᱮᱫ ᱛᱷᱚᱲᱟ ᱜᱟᱱ ᱧᱮᱞ ᱢᱮ᱾ ᱦᱮᱸ, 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 ᱢᱟ ᱡᱚᱢ ᱢᱮ᱾ ᱡᱚᱢ ᱞᱮᱜᱟᱭ ᱛᱮ᱾ ᱮᱭ, ᱤᱱᱟᱹᱜ ᱠᱚ ᱡᱚᱢᱮᱭᱟ ᱚᱱᱟ ᱫᱚᱭᱟ, ᱵᱤᱧ ᱠᱚ ᱦᱟᱨᱟᱜᱼᱟ᱾ ᱪᱮᱫ ᱢᱤᱫᱴᱟᱝ ᱫᱩᱞᱟᱹᱲ? ᱵᱤᱧ ᱠᱚ ᱦᱟᱨᱟᱜᱼᱟ᱾ ᱵᱤᱧ ᱠᱚ ᱦᱟᱨᱟᱜᱼᱟ, ᱵᱤᱧ, ᱵᱤᱧ, ᱵᱤᱧ᱾ ᱵᱟᱝ ᱥᱤᱵᱤᱞ ᱜᱮᱭᱟ ᱟᱹᱥᱩᱞ ᱜᱚᱴᱟ ᱠᱚ᱾ ᱚᱱᱟ ᱛᱮᱜᱮ ᱜᱤᱫᱽᱨᱟᱹ ᱜᱤᱫᱽᱨᱟᱹ ᱢᱟ ᱵᱟᱝ ᱟᱹᱜᱩ ᱠᱚᱣᱟ᱾ ᱤᱭᱟᱹᱭ ᱢᱮ, ᱚᱸᱰᱮ ᱫᱟᱠᱟ ᱟᱹᱞᱩ ᱠᱟᱣᱫᱤᱧᱟ ᱱᱚᱜᱼᱚᱭ᱾ ᱱᱚᱣᱟ ᱫᱚ ᱟᱲᱟᱜ ᱨᱟᱥᱮ, ᱱᱚᱣᱟ ᱫᱚ ᱦᱟᱹᱠᱩ ᱯᱤᱥ, ᱱᱚᱣᱟ ᱫᱚ ᱟᱹᱞᱩ ᱪᱟᱴᱱᱤ᱾ ᱱᱚᱜᱼᱚᱭ ᱡᱚᱢ ᱠᱟᱜ ᱞᱮᱜᱮᱧ᱾ ᱟᱨ ᱩᱱᱠᱤᱱ ᱱᱚᱸᱰᱮ ᱠᱤᱱ ᱫᱩᱲᱩᱵ ᱠᱟᱱᱟ, ᱩᱱᱤ ᱵᱟᱵᱟ ᱵᱟᱵᱟ ᱟᱹᱜᱩ ᱟᱠᱟᱫ ᱛᱟᱹᱠᱤᱱ᱾ ᱤᱥᱤᱲ ᱵᱟᱲᱟᱭ᱾ ᱩᱱᱠᱤᱱ ᱡᱚᱢ ᱦᱩᱭ ᱞᱮᱱ ᱜᱮ᱾ ᱢᱟ ᱛᱟᱦᱚᱞᱮ ᱛᱮᱦᱮᱧᱟᱜ ᱵᱞᱚᱜ ᱫᱚ ᱱᱚᱸᱰᱮ ᱜᱤᱧ ᱮᱱᱰ ᱮᱫ ᱛᱟᱵᱚᱱᱟ᱾ ᱟᱨᱦᱚᱸ ᱵᱚᱱ ᱧᱟᱯᱟᱢᱟ ᱱᱮᱠᱥᱴ ᱵᱞᱚᱜ ᱨᱮ᱾ ᱥᱟᱱᱟᱢ ᱠᱚᱜᱮ ᱡᱚᱦᱟᱨ ᱟᱨ ᱵᱟᱭ ᱵᱟᱭ᱾